ᱡᱤᱥᱩ ᱢᱟᱨᱟᱝ ᱜᱟᱛᱮ ᱠᱚ, ᱤᱧ ᱜᱮ ᱮᱞᱤᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱴᱤᱪᱩ ᱯᱷᱚᱨ ᱡᱤᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱟᱨᱚ ᱢᱤᱫᱴᱮᱡ ᱵᱷᱤᱰᱤᱭᱳᱧ ᱟᱹᱜᱩ ᱟᱠᱟᱫᱟ᱾ ᱟᱫᱚ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ ᱡᱮ ᱢᱤᱫ ᱢᱟᱥᱴᱟᱨ ᱫᱚ ᱟᱵᱚ ᱠᱚ ᱵᱟᱵᱚᱛ ᱨᱮ ᱥᱮ ᱤᱥᱟᱹᱭ ᱫᱷᱚᱨᱚᱢ ᱵᱟᱵᱚᱛ ᱨᱮ ᱥᱮ ᱡᱤᱥᱩ ᱢᱟᱹᱥᱤ ᱵᱟᱵᱚᱛ ᱨᱮ ᱪᱮᱫ ᱮ ᱢᱮᱱ ᱠᱟᱫᱟ, ᱟᱫᱚ ᱚᱱᱟ ᱜᱮᱵᱚᱱ ᱜᱟᱞᱢᱟᱨᱟᱣᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱫᱮᱞᱟ ᱛᱚᱵᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ, ᱤᱱᱟᱹ ᱛᱟᱭᱚᱢ ᱟᱨᱦᱚᱸ ᱵᱚᱱ ᱜᱟᱞᱢᱟᱨᱟᱣᱟ᱾ ᱫᱷᱚᱨᱚᱢ ᱯᱩᱡᱟᱹ ᱩᱱᱤ ᱫᱚ ᱵᱤᱫᱷᱩᱣᱟᱹ ᱦᱚᱯᱚᱱ ᱠᱟᱱᱟ, ᱟᱯᱟᱛ ᱦᱚᱸ ᱛᱟᱭ ᱵᱟᱹᱱᱩᱜ ᱮ᱾ ᱟᱫᱚ ᱟᱢ ᱢᱟ ᱦᱳ ᱧᱮᱞ ᱛᱮᱢᱟ ᱢᱟᱥᱴᱟᱨ ᱞᱮᱠᱟ ᱜᱮᱢ ᱧᱮᱞᱚᱜ ᱠᱟᱱ, ᱢᱮᱱᱠᱷᱟᱱ ᱠᱟᱛᱷᱟ ᱟᱸᱡᱚᱢ ᱛᱮ ᱵᱩᱡᱷᱟᱹᱜ ᱠᱟᱱᱟ ᱟᱢ ᱫᱚ ᱢᱟᱥᱴᱟᱨ ᱫᱚᱢ ᱵᱟᱝ ᱠᱟᱱᱟ᱾ ᱪᱮᱫᱟᱜ ᱡᱮ ᱟᱢ ᱱᱤᱛᱚᱜ ᱚᱠᱟᱢ ᱢᱮᱱ ᱠᱮᱫᱟ ᱡᱮ ᱡᱤᱥᱩ ᱢᱟᱹᱥᱤ ᱫᱚᱭ ᱵᱤᱫᱷᱩᱣᱟᱹ ᱦᱚᱯᱚᱱ ᱠᱟᱱᱟ, ᱟᱯᱟᱛ ᱦᱚᱸ ᱛᱟᱭ ᱵᱟᱹᱱᱩᱭᱟ᱾ ᱟᱫᱚ ᱵᱟᱹᱧ ᱵᱟᱰᱟᱭᱟ ᱟᱢ ᱫᱚ ᱵᱟᱭᱵᱮᱞᱮᱢ ᱯᱟᱲᱦᱟᱣ ᱠᱟᱜᱼᱟ ᱥᱮ ᱵᱟᱢ ᱯᱟᱲᱦᱟᱣ ᱠᱟᱜᱼᱟ, ᱚᱱᱟᱛᱮ ᱱᱚᱝᱠᱟᱱ ᱠᱟᱛᱷᱟ ᱫᱚᱢ ᱢᱮᱱ ᱮᱫᱟ᱾ ᱟᱫᱚ ᱟᱢᱤᱧ ᱩᱫᱩᱜ ᱟᱢᱟ ᱡᱮ ᱡᱤᱥᱩ ᱢᱟᱹᱥᱤ ᱫᱚᱭ ᱵᱤᱫᱷᱩᱣᱟᱹ ᱦᱚᱯᱚᱱ ᱠᱟᱱᱟ ᱥᱮ ᱪᱮᱫ ᱞᱮᱠᱟᱱ ᱦᱚᱯᱚᱱ ᱠᱟᱱᱟᱭ᱾ ᱫᱮᱞᱟ ᱟᱫᱚ ᱵᱟᱭᱵᱮᱞ ᱠᱷᱚᱱᱤᱧ ᱩᱫᱩᱜ ᱟᱢ ᱞᱮᱜᱮ᱾ ᱵᱷᱟᱹᱜᱤ ᱥᱚᱢᱵᱟᱫ ᱡᱚᱦᱚᱱᱮ ᱚᱞ ᱟᱠᱟᱫ, ᱚᱱᱟ ᱨᱮᱭᱟᱜ 6 ᱦᱟᱹᱴᱤᱧ 42 ᱠᱟᱹᱞᱤ ᱨᱮ᱾ ᱟᱨ ᱡᱤᱥᱩ ᱢᱟᱹᱥᱤ ᱨᱮᱱ ᱟᱡ ᱜᱚᱜᱚ ᱟᱡ ᱵᱟᱵᱟ ᱫᱚ ᱡᱚᱛᱚ ᱦᱚᱲ ᱠᱚ ᱵᱟᱰᱟᱭ ᱠᱟᱜ ᱠᱤᱱᱟ᱾ ᱯᱟᱲᱦᱟᱣ ᱟᱸᱡᱚᱢᱟᱢ ᱠᱟᱱᱟ᱾ ᱩᱱᱠᱩ ᱠᱚ ᱢᱮᱱᱮᱫ ᱠᱟᱱ ᱛᱟᱦᱮᱸ ᱠᱟᱱᱟ, "ᱪᱮᱫ ᱱᱩᱭ ᱫᱚ ᱡᱳᱥᱮᱯ ᱨᱮᱱ ᱦᱚᱯᱚᱱ ᱡᱤᱥᱩ ᱫᱚᱭ ᱵᱟᱝ ᱠᱟᱱᱟ? ᱚᱱᱮ ᱚᱠᱚᱭ ᱨᱮᱱ ᱮᱸᱜᱟᱛ ᱟᱯᱟᱛ ᱟᱵᱚ ᱫᱚᱵᱚᱱ ᱵᱟᱰᱟᱭ ᱟᱠᱟᱫ ᱠᱤᱱ ᱜᱮ? ᱪᱤᱠᱟᱹᱛᱮ ᱱᱩᱭ ᱫᱚ ᱛᱚᱵᱮᱭᱮ ᱢᱮᱱ ᱫᱟᱲᱮᱭᱟᱜᱼᱟ, 'ᱤᱧ ᱫᱚ ᱥᱮᱨᱢᱟ ᱠᱷᱚᱱᱤᱧ ᱯᱷᱮᱰ ᱦᱮᱡ ᱟᱠᱟᱱᱟ' ᱢᱮᱱᱛᱮ ᱫᱚ?" ᱟᱸᱡᱚᱢ ᱠᱮᱫᱟᱢ ᱱᱚᱰᱮ? ᱩᱱᱠᱩ ᱫᱤᱥᱚᱢ ᱨᱮᱱ ᱦᱚᱲ ᱫᱚ ᱡᱚᱛᱚ ᱠᱚ ᱵᱟᱰᱟᱭ ᱠᱟᱜ ᱠᱤᱱ ᱜᱮᱭᱟ, ᱡᱤᱥᱩ ᱢᱟᱹᱥᱤ ᱨᱮᱱ ᱟᱡ ᱜᱚᱜᱚ ᱟᱡ ᱵᱟᱵᱟ ᱫᱚ ᱚᱠᱚᱭ ᱠᱟᱱᱟ ᱠᱤᱱ ᱢᱮᱱᱛᱮ᱾ ᱢᱮᱱᱠᱷᱟᱱ ᱫᱩᱠ ᱨᱮᱭᱟᱜ ᱠᱟᱛᱷᱟ ᱫᱚ ᱱᱚᱣᱟ ᱠᱟᱱᱟ ᱡᱮ ᱟᱢ ᱜᱮ ᱵᱟᱢ ᱵᱟᱰᱟᱭ ᱠᱟᱜ ᱠᱤᱱᱟ, ᱡᱤᱥᱩ ᱢᱟᱹᱥᱤ ᱨᱮᱱ ᱟᱡ ᱜᱚᱜᱚ ᱟᱡ ᱵᱟᱵᱟ ᱫᱚᱠᱤᱱ ᱚᱠᱚᱭ ᱠᱟᱱᱟ ᱢᱮᱱᱛᱮ᱾ ᱱᱚᱜᱼᱚᱭ ᱤᱧ ᱩᱫᱩᱜ ᱟᱫ ᱢᱮ ᱵᱟᱭᱵᱮᱞ ᱠᱷᱚᱱ᱾ ᱟᱢ ᱡᱩᱫᱤ ᱱᱚᱣᱟ ᱵᱷᱤᱰᱤᱭᱳᱢ ᱧᱮᱞ ᱫᱟ, ᱮᱸᱰᱮᱠᱷᱟᱱ ᱵᱟᱭᱵᱮᱞ ᱯᱟᱲᱦᱟᱜ ᱢᱮ, ᱚᱠᱟ ᱠᱚ ᱠᱟᱹᱞᱤ ᱟᱨ ᱦᱟᱹᱴᱤᱧ ᱤᱧ ᱮᱢ ᱟᱠᱟᱫᱟ, ᱟᱢ ᱵᱟᱭᱵᱮᱞ ᱯᱟᱲᱦᱟᱣ ᱠᱟᱛᱮ ᱮᱢ ᱡᱩᱨᱤ ᱫᱟᱲᱮᱭᱟᱜᱼᱟ᱾ ᱮᱱᱛᱮ ᱨᱮᱦᱚᱸ ᱡᱩᱫᱤ ᱟᱢᱮᱢ ᱡᱷᱟᱹᱲᱭᱟᱹᱢ ᱡᱚᱵᱟᱵᱟ, ᱮᱸᱰᱮᱠᱷᱟᱱ ᱟᱢ ᱫᱚᱧ ᱢᱮᱛᱟᱢᱟ, ᱚᱠᱚᱭᱴᱟᱜ ᱦᱚᱲ ᱪᱚᱴ ᱛᱮ ᱥᱟᱢᱟᱝ ᱠᱟᱛᱮ ᱮ ᱛᱷᱩᱭᱟ, ᱩᱱᱤ ᱫᱚ ᱟᱭᱟᱜ ᱛᱷᱩᱛᱱᱟ ᱨᱮᱜᱮ ᱧᱩᱨᱦᱟᱹᱣᱭᱟ᱾ ᱱᱚᱣᱟ ᱫᱚ ᱵᱟᱰᱟᱭ ᱫᱚᱦᱚ ᱠᱟᱜ ᱢᱮ᱾ ᱡᱟᱹᱛᱟᱜ ᱡᱟᱱᱟᱢ ᱦᱚᱸ ᱛᱟᱭ ᱵᱟᱹᱱᱩᱜ᱾ ᱮᱦᱳ ᱢᱟᱥᱴᱟᱨ, ᱚᱠᱟᱨᱮᱢ ᱧᱮᱞ ᱠᱮᱫᱟ ᱥᱮ ᱚᱠᱟᱨᱮᱢ ᱧᱟᱢ ᱠᱮᱫᱟ ᱡᱤᱥᱩ ᱢᱟᱹᱥᱤᱭᱟᱜ ᱡᱟᱹᱛ ᱫᱚ ᱵᱟᱹᱱᱩᱜ ᱛᱟᱭᱟ? ᱟᱫᱚ ᱢᱟᱥᱴᱟᱨ, ᱟᱢᱤᱧ ᱩᱫᱩᱜ ᱟᱢ ᱠᱟᱱᱟ ᱡᱤᱥᱩ ᱢᱟᱹᱥᱤᱭᱟᱜ ᱡᱟᱹᱛ ᱢᱮᱱᱟᱜ ᱛᱟᱭᱟ ᱥᱮ ᱵᱟᱹᱱᱩᱜ ᱛᱟᱭᱟ᱾ ᱫᱮᱞᱟ ᱟᱫᱚ ᱵᱟᱭᱵᱮᱞ ᱠᱷᱚᱱᱤᱧ ᱩᱫᱩᱜ ᱟᱢ ᱠᱟᱱᱟ, ᱢᱚᱡᱽ ᱛᱮ ᱧᱮᱞ ᱢᱮ ᱟᱨ ᱟᱸᱡᱚᱢ ᱢᱮ᱾ ᱛᱚ ᱢᱟᱥᱴᱟᱨᱤᱧ ᱯᱟᱲᱦᱟᱣ ᱟᱸᱡᱚᱢᱟᱢ ᱠᱟᱱᱟ, ᱢᱚᱡᱽ ᱛᱮ ᱟᱨ ᱵᱮᱥ ᱛᱮ ᱟᱸᱡᱚᱢ ᱢᱮ᱾ ᱡᱤᱥᱩ ᱢᱟᱹᱥᱤ ᱫᱚ ᱡᱟᱹᱛ ᱢᱮᱱᱟᱜ ᱛᱟᱭᱟ ᱥᱮ ᱵᱟᱹᱱᱩᱜ ᱛᱟᱭᱟ᱾ ᱵᱷᱟᱹᱜᱤ ᱥᱚᱢᱵᱟᱫ ᱢᱟᱛᱷᱟᱭᱮ ᱚᱞ ᱟᱠᱟᱫ 27 ᱦᱟᱹᱴᱤᱧ, ᱚᱱᱟ ᱨᱮᱭᱟᱜ 37 ᱠᱟᱹᱞᱤ ᱨᱮ ᱩᱱᱤᱭᱟᱜ ᱵᱚᱦᱚᱜ ᱪᱚᱴ ᱨᱮ ᱩᱱᱤᱭᱟᱜ ᱫᱚᱥ ᱵᱟᱵᱚᱛ ᱠᱟᱛᱷᱟ ᱚᱞ ᱠᱟᱛᱮ ᱠᱚ ᱵᱟᱹᱭᱥᱟᱹᱣ ᱠᱮᱫᱟ, "ᱱᱩᱭ ᱫᱚ ᱡᱤᱥᱩ, ᱡᱤᱦᱩᱫᱤ ᱠᱚᱨᱮᱱ ᱨᱟᱡᱟ᱾" ᱟᱸᱡᱚᱢ ᱠᱮᱫᱟᱢ ᱱᱚᱰᱮ ᱵᱟᱭᱵᱮᱞ ᱪᱮᱫ ᱮ ᱢᱮᱱᱮᱫ ᱠᱟᱱᱟ? ᱚᱠᱚᱭ ᱠᱚ ᱡᱤᱥᱩ ᱢᱟᱹᱥᱤ ᱜᱚᱡᱮ ᱞᱟᱹᱜᱤᱫ ᱠᱚ ᱥᱚᱯᱨᱚᱫ ᱞᱮᱫᱮᱭᱟ ᱟᱨ ᱩᱱᱤ ᱧᱩᱛᱩᱢ ᱛᱮᱜᱮ ᱱᱚᱣᱟ ᱫᱚᱥ ᱠᱟᱛᱷᱟ ᱫᱚ ᱩᱱᱤᱭᱟᱜ ᱵᱚᱦᱚᱜ ᱪᱮᱛᱟᱱ ᱨᱮ ᱚᱞ ᱠᱟᱛᱮ ᱠᱚ ᱫᱚᱦᱚ ᱠᱮᱫᱟ, "ᱱᱩᱭ ᱫᱚ ᱡᱤᱦᱩᱫᱤ ᱠᱚᱨᱮᱱ ᱨᱟᱡᱟ ᱠᱟᱱᱟᱭ᱾" ᱛᱚ ᱢᱟᱥᱴᱟᱨ, ᱱᱚᱰᱮ ᱧᱮᱞ ᱢᱮ, ᱡᱤᱥᱩ ᱢᱟᱹᱥᱤ ᱫᱚ ᱡᱤᱦᱩᱫᱤ ᱠᱚᱨᱮᱱ ᱨᱟᱡᱽ ᱢᱮᱱᱛᱮ ᱵᱤᱠᱟᱹᱜ ᱠᱟᱱᱟ᱾ ᱩᱱᱤᱭᱟᱜ ᱡᱟᱹᱛ ᱫᱚ ᱠᱟᱱᱟ ᱡᱤᱦᱩᱫᱤ᱾ ᱛᱚ ᱢᱟᱥᱴᱟᱨ, ᱟᱢᱟᱜ ᱠᱟᱛᱷᱟ ᱨᱮᱭᱟᱜ ᱛᱮᱞᱟ ᱫᱚᱢ ᱧᱟᱢ ᱠᱮᱫᱟ, ᱟᱥᱚᱜ ᱠᱟᱹᱱᱟᱹᱧ᱾ ᱡᱟᱱᱟᱢ ᱦᱚᱸ ᱛᱟᱭ ᱵᱟᱹᱱᱩᱜ᱾ ᱛᱚ ᱟᱸᱡᱚᱢ ᱢᱮ ᱢᱟᱥᱴᱟᱨ, ᱟᱢ ᱫᱚ ᱡᱤᱥᱩ ᱢᱟᱹᱥᱤᱭᱟᱜ ᱡᱟᱱᱟᱢ ᱵᱟᱵᱚᱫ ᱨᱮᱦᱚᱸ ᱩᱱᱟᱹᱜ ᱜᱟᱱ ᱵᱟᱰᱟᱭ ᱫᱚ ᱵᱟᱹᱱᱩᱜ ᱛᱟᱢᱟ᱾ ᱮᱱᱛᱮᱫ ᱡᱤᱥᱩ ᱢᱟᱹᱥᱤ ᱫᱚ ᱟᱢᱟᱜ ᱢᱮᱱ ᱨᱮᱫᱚ ᱡᱟᱹᱱᱤᱡ ᱵᱮᱜᱚᱨ ᱡᱟᱱᱟᱢ ᱛᱮᱜᱮ ᱩᱱᱤ ᱫᱚᱭ ᱦᱟᱨᱟᱭᱮᱱᱟ᱾ ᱟᱫᱚ ᱢᱟᱥᱴᱟᱨ, ᱟᱢᱟᱜ ᱢᱚᱱ ᱨᱮ ᱛᱤᱱᱟᱹᱜ ᱟᱸᱫᱮ ᱥᱟᱞᱮ ᱢᱮᱱᱟᱜᱼᱟ ᱥᱮ ᱵᱮᱯᱟᱹᱛᱭᱟᱹᱣ ᱢᱮᱱᱟᱜᱼᱟ, ᱚᱱᱟ ᱠᱚ ᱡᱚᱛᱚᱧ ᱛᱮᱦᱮᱧ ᱫᱚᱧ ᱪᱟᱵᱟᱭ ᱛᱟᱢᱟ ᱟᱨ ᱵᱟᱭᱵᱮᱞ ᱠᱷᱚᱱᱤᱧ ᱩᱫᱩᱜ ᱟᱢᱟ ᱡᱮ ᱡᱤᱥᱩ ᱢᱟᱹᱥᱤ ᱫᱚ ᱡᱟᱱᱟᱢ ᱢᱮᱱᱟᱜ ᱛᱟᱭᱟ ᱥᱮ ᱵᱟᱹᱱᱩᱜ ᱛᱟᱭᱟ᱾ ᱫᱮᱞᱟ ᱟᱫᱚᱧ ᱩᱫᱩᱜ ᱟᱢ ᱠᱟᱱᱟ, ᱢᱚᱱᱮ ᱞᱟᱜᱟᱣ ᱠᱟᱛᱮ ᱧᱮᱞ ᱢᱮ ᱟᱨ ᱟᱸᱡᱚᱢ ᱢᱮ᱾ ᱵᱷᱟᱹᱜᱤ ᱥᱚᱢᱵᱟᱫ ᱞᱩᱠ ᱮ ᱚᱞ ᱟᱠᱟᱫ 2 ᱦᱟᱹᱴᱤᱧ, ᱚᱱᱟ ᱨᱮᱭᱟᱜ 7 ᱠᱟᱹᱞᱤ ᱨᱮ, ᱟᱡ ᱨᱮᱱ ᱯᱟᱹᱦᱤᱞ ᱡᱟᱱᱟᱢ ᱠᱚᱲᱟ ᱜᱤᱫᱽᱨᱟᱹᱭᱮ ᱡᱟᱱᱟᱢ ᱠᱮᱫᱮᱭᱟ᱾ ᱟᱫᱚ ᱩᱱᱤ ᱫᱚ ᱠᱤᱪᱨᱤᱡ ᱛᱮᱭᱮ ᱵᱮᱫᱷᱟ ᱯᱚᱴᱚᱢ ᱠᱮᱫᱮᱭᱟ ᱟᱨ ᱱᱟᱫᱽᱣᱟ ᱨᱮᱭᱮ ᱜᱤᱛᱤᱡ ᱠᱮᱫᱮᱭᱟ᱾ ᱮᱱᱛᱮ ᱥᱟᱹᱨᱟᱹᱭ ᱨᱮ ᱩᱱᱠᱤᱱ ᱞᱟᱹᱜᱤᱫ ᱡᱟᱭᱜᱟ ᱵᱟᱝ ᱛᱟᱦᱮᱸ ᱠᱟᱱᱟ᱾ ᱛᱚ ᱢᱟᱥᱴᱟᱨ, ᱱᱚᱰᱮᱢ ᱧᱮᱞ ᱠᱮᱫᱟ, ᱡᱤᱥᱩ ᱢᱟᱹᱥᱤ ᱫᱚ ᱡᱟᱱᱟᱢ ᱢᱮᱱᱟᱜ ᱛᱟᱭ ᱜᱮᱭᱟ ᱟᱨ ᱩᱱᱤ ᱫᱚᱭ ᱡᱟᱱᱟᱢ ᱮᱱᱟ᱾ ᱵᱤᱫᱷᱩᱣᱟᱹ ᱫᱷᱚᱨᱚᱢ ᱨᱮ ᱡᱩᱫᱤᱢ ᱵᱚᱞᱚ ᱠᱚᱜ ᱠᱷᱟᱱ᱾ ᱟᱫᱚ ᱢᱟᱥᱴᱟᱨ, ᱱᱚᱝᱠᱟᱱ ᱠᱟᱛᱷᱟ ᱠᱟᱱᱟ, ᱫᱷᱚᱨᱚᱢ ᱦᱚᱸ ᱟᱢᱟᱜ ᱱᱚᱡᱚᱨ ᱨᱮᱫᱚ ᱵᱤᱫᱷᱩᱣᱟᱹ ᱜᱮᱭᱟ? ᱟᱫᱚ ᱢᱟᱥᱴᱟᱨ, ᱟᱢ ᱫᱚ ᱱᱚᱝᱠᱟᱱ ᱠᱟᱛᱷᱟ ᱠᱚᱫᱚ ᱥᱮ ᱵᱟᱰᱟᱭ ᱡᱚᱝ ᱫᱚ ᱚᱠᱟᱨᱮᱢ ᱧᱟᱢ ᱟᱠᱟᱫᱟ, ᱚᱱᱟᱛᱮ ᱱᱚᱝᱠᱟᱱ ᱠᱟᱛᱷᱟ ᱟᱢ ᱫᱚᱢ ᱢᱮᱱ ᱮᱫᱟ ᱡᱮ ᱫᱷᱚᱨᱚᱢ ᱦᱚᱸ ᱵᱤᱫᱷᱩᱣᱟᱹ ᱜᱮᱭᱟ ᱢᱮᱱᱛᱮ? ᱟᱫᱚ ᱢᱟᱥᱴᱟᱨ, ᱟᱢᱤᱧ ᱩᱫᱩᱜ ᱟᱢᱟ ᱱᱤᱛᱚᱜ ᱡᱮ ᱫᱷᱚᱨᱚᱢ ᱵᱤᱫᱷᱩᱣᱟᱹᱣᱟ ᱥᱮ ᱪᱮᱫ ᱞᱮᱠᱟᱱᱟ᱾ ᱟᱨ ᱫᱷᱚᱨᱚᱢ ᱵᱤᱫᱷᱩᱣᱟᱹ ᱜᱮ ᱠᱷᱟᱱ ᱟᱞᱮᱭᱟᱜ ᱫᱚ ᱵᱟᱝ ᱵᱤᱫᱷᱩᱣᱟᱹᱣᱟ᱾ ᱟᱨ ᱠᱚᱣᱟᱜ ᱵᱤᱫᱷᱩᱣᱟᱹ ᱦᱩᱭ ᱫᱟᱲᱮᱭᱟᱜᱼᱟ, ᱢᱮᱱᱠᱷᱟᱱ ᱟᱞᱮᱭᱟᱜ ᱫᱚ ᱵᱟᱝ᱾ ᱟᱫᱚ ᱵᱟᱭᱵᱮᱞ ᱠᱷᱚᱱ ᱫᱮᱞᱟᱧ ᱩᱫᱩᱜ ᱟᱢ ᱠᱟᱱᱟ, ᱧᱮᱞ ᱢᱮ ᱟᱨ ᱟᱸᱡᱚᱢ ᱢᱮ᱾ ᱥᱮᱨᱮᱧ ᱠᱚ ᱯᱩᱛᱷᱤ 11 ᱦᱟᱹᱴᱤᱧ, ᱚᱱᱟ ᱨᱮᱭᱟᱜ 7 ᱠᱟᱹᱞᱤ ᱨᱮ, ᱯᱨᱚᱵᱷᱩ ᱫᱚᱭ ᱫᱷᱚᱨᱚᱢ ᱜᱮᱭᱟ, ᱫᱷᱚᱨᱚᱢᱮ ᱫᱩᱞᱟᱹᱲ ᱮᱫᱟ, ᱟᱨ ᱥᱚᱲᱟ ᱢᱚᱱᱟᱱ ᱦᱚᱲ ᱫᱚ ᱩᱱᱤᱭᱟᱜ ᱢᱮᱫᱦᱟᱭ ᱧᱮᱞ ᱛᱟᱭᱟ᱾ ᱛᱚ ᱟᱸᱡᱚᱢ ᱠᱮᱫᱟᱢ ᱢᱟᱥᱴᱟᱨ, ᱱᱚᱰᱮ ᱵᱟᱭᱵᱮᱞ ᱪᱮᱫ ᱮ ᱢᱮᱱ ᱠᱮᱫᱟ? ᱤᱥᱥᱚᱨ ᱫᱚᱭ ᱫᱷᱚᱨᱚᱢ ᱜᱮᱭᱟ ᱟᱨ ᱫᱷᱚᱨᱚᱢ ᱜᱮᱭ ᱫᱩᱞᱟᱹᱲ ᱮᱫᱟ᱾ ᱛᱚ ᱚᱠᱚᱭ ᱠᱚ ᱱᱤᱛᱚᱜ ᱡᱤᱥᱩ ᱢᱟᱹᱥᱤ ᱠᱚ ᱯᱟᱸᱡᱟᱣ ᱠᱟᱫᱮᱭᱟ ᱥᱮ ᱤᱥᱥᱚᱨ ᱵᱟᱵᱟ ᱨᱮ ᱢᱮᱱᱟᱜ ᱠᱚᱣᱟ, ᱩᱱᱤ ᱨᱮᱠᱚ ᱯᱟᱹᱛᱭᱟᱹᱣ ᱠᱟᱱᱟ, ᱩᱱᱠᱩ ᱱᱤᱛᱚᱜ ᱪᱮᱫ ᱧᱩᱛᱩᱢ ᱠᱚ ᱦᱟᱹᱨ ᱠᱟᱣᱱᱟ ᱥᱮ ᱠᱚ ᱧᱟᱢ ᱠᱟᱫᱟ, ᱟᱫᱚ ᱚᱱᱟᱧ ᱯᱟᱲᱦᱟᱣ ᱟᱸᱡᱚᱢᱟᱢ ᱠᱟᱱᱟ᱾ ᱢᱚᱱᱮ ᱞᱟᱜᱟᱣ ᱠᱟᱛᱮ ᱟᱸᱡᱚᱢ ᱢᱮ ᱟᱨ ᱟᱛᱮᱱ ᱢᱮ᱾ ᱟᱯᱚᱥᱛᱚᱞ ᱠᱚᱣᱟᱜ ᱠᱟᱹᱢᱤ 11 ᱦᱟᱹᱴᱤᱧ 26 ᱠᱟᱹᱞᱤ ᱨᱮ᱾ ᱟᱫᱚ ᱵᱚᱪᱷᱚᱨ ᱵᱷᱳᱨ ᱚᱱᱟ ᱜᱤᱨᱡᱟᱹ ᱨᱮ ᱢᱤᱫ ᱛᱮᱠᱤᱱ ᱛᱟᱦᱮᱸᱭᱮᱱᱟ ᱟᱨ ᱟᱭᱢᱟ ᱦᱚᱲ ᱠᱤᱱ ᱪᱮᱫ ᱟᱫ ᱠᱚᱣᱟ᱾ ᱟᱱᱛᱚᱠᱤᱭᱟ ᱨᱮᱜᱮ ᱪᱮᱞᱟ ᱠᱚᱫᱚ ᱯᱟᱹᱦᱤᱞ ᱨᱮ ᱠᱷᱨᱤᱥᱴᱟᱱ ᱠᱚ ᱧᱩᱢ ᱮᱱᱟ᱾ ᱛᱚ ᱢᱟᱥᱴᱟᱨ, ᱱᱚᱰᱮᱢ ᱧᱮᱞ ᱠᱮᱫᱟ ᱟᱨᱮᱢ ᱟᱸᱡᱚᱢ ᱠᱮᱫᱟ ᱡᱮ ᱡᱤᱥᱩ ᱢᱟᱹᱥᱤ ᱨᱮᱱ ᱪᱮᱞᱟ ᱚᱠᱚᱭ ᱠᱚ ᱯᱨᱚᱪᱟᱨ ᱠᱟᱛᱮ ᱡᱤᱥᱩ ᱢᱟᱹᱥᱤᱭᱟᱜ ᱠᱟᱛᱷᱟ ᱠᱚ ᱦᱚᱲ ᱠᱚ ᱟᱸᱡᱚᱢ ᱟᱠᱚ ᱠᱟᱱ ᱛᱟᱦᱮᱸᱱ, ᱟᱨ ᱩᱱᱠᱩ ᱫᱚ ᱚᱱᱟ ᱡᱟᱭᱜᱟ ᱨᱮᱠᱚ ᱥᱮᱴᱮᱨ ᱮᱱᱟ, ᱚᱠᱟ ᱫᱚ ᱟᱱᱛᱤᱭᱳᱠᱤᱭᱟ ᱠᱚ ᱢᱮᱛᱟᱜ ᱠᱟᱱᱟ᱾ ᱟᱨ ᱚᱸᱰᱮ ᱜᱮ ᱡᱤᱥᱩ ᱢᱟᱹᱥᱤ ᱪᱮᱫ ᱞᱮᱠᱟᱭ ᱪᱚᱞᱚᱱᱮᱫ ᱠᱟᱱ ᱛᱟᱦᱮᱱᱟ, ᱟᱨ ᱚᱱᱠᱟ ᱞᱮᱠᱟᱜᱮ ᱚᱠᱟᱴᱟᱜ ᱵᱷᱮᱜᱟᱨ ᱯᱷᱟᱨᱟᱠ ᱦᱚᱸ ᱵᱟᱝ ᱛᱟᱦᱮᱸ ᱠᱟᱱᱟ᱾ ᱟᱨ ᱚᱱᱟᱛᱮ ᱡᱤᱥᱩ ᱢᱟᱹᱥᱤ ᱩᱱᱠᱩ ᱠᱚ ᱧᱮᱞ ᱞᱮᱫᱮ ᱛᱮ ᱪᱮᱞᱟ ᱠᱚ ᱡᱤᱥᱩ ᱢᱟᱹᱥᱤ ᱞᱮᱠᱟ ᱠᱚ ᱥᱮᱱ ᱞᱮᱱᱟ, ᱟᱨ ᱚᱱᱟᱛᱮ ᱩᱱᱠᱩ ᱫᱚ ᱠᱷᱨᱤᱥᱴᱟᱱ ᱠᱚ ᱢᱮᱛᱟᱜ ᱠᱚᱣᱟ᱾ ᱟᱨ ᱠᱷᱨᱤᱥᱴᱟᱱ ᱨᱮᱭᱟᱜ ᱢᱟᱱᱮ ᱫᱚ ᱦᱩᱭᱩᱜ ᱠᱟᱱᱟ, ᱚᱠᱚᱭ ᱠᱚ ᱡᱤᱥᱩ ᱢᱟᱹᱥᱤ ᱠᱚ ᱯᱟᱸᱡᱟᱣ ᱠᱟᱫᱮ, ᱩᱱᱠᱩ ᱜᱮ ᱠᱷᱨᱤᱥᱴᱟᱱ ᱫᱚᱠᱚ ᱧᱩᱢᱩᱜ ᱠᱟᱱᱟ᱾ ᱟᱨ ᱱᱚᱣᱟ ᱠᱷᱨᱤᱥᱴᱟᱱ ᱜᱮ ᱱᱤᱛᱚᱜ ᱟᱵᱚ ᱵᱚ ᱧᱮᱞ ᱞᱮᱠᱷᱟᱱ ᱱᱚᱣᱟ ᱫᱷᱚᱨᱚᱢ ᱧᱩᱛᱩᱢ ᱦᱩᱭ ᱠᱟᱱᱟ᱾ ᱟᱨ ᱱᱚᱣᱟ ᱠᱷᱨᱤᱥᱴᱟᱱ ᱧᱩᱛᱩᱢ ᱫᱚ ᱱᱤᱛ ᱫᱷᱚᱨᱚᱢ ᱧᱩᱛᱩᱢ ᱞᱮᱠᱟᱛᱮ ᱵᱚᱱ ᱧᱮᱞ ᱧᱟᱢ ᱮᱫᱟ᱾ ᱟᱨ ᱱᱚᱣᱟ ᱠᱷᱨᱤᱥᱴᱟᱱ ᱫᱷᱚᱨᱚᱢ ᱫᱚ ᱵᱟᱝ ᱵᱤᱫᱷᱩᱣᱟᱹᱣᱟ᱾ ᱮᱱᱛᱮ ᱡᱤᱥᱩ ᱢᱟᱹᱥᱤ ᱫᱚᱭ ᱥᱚᱱᱚᱛ ᱜᱮᱭᱟ, ᱟᱨ ᱡᱤᱥᱩ ᱢᱟᱹᱥᱤ ᱨᱮᱱ ᱟᱡ ᱜᱚᱜᱚ ᱟᱡ ᱵᱟᱵᱟ᱾ ᱟᱨ ᱱᱚᱣᱟ ᱫᱷᱚᱨᱚᱢ ᱫᱚ ᱵᱟᱝ ᱵᱤᱫᱷᱩᱣᱟᱹᱣᱟ᱾ ᱵᱤᱪ ᱠᱚᱢ ᱱᱚᱣᱟ ᱫᱷᱚᱨᱚᱢ ᱫᱚ ᱥᱚᱱᱚᱛ ᱜᱮᱭᱟ, ᱥᱟᱯᱷᱟ ᱜᱮᱭᱟ, ᱱᱟᱯᱟᱭ ᱜᱮᱭᱟ, ᱱᱤᱨᱟᱹᱞᱟ ᱜᱮᱭᱟ, ᱵᱤᱱᱫᱩᱥ ᱜᱮᱭᱟ ᱟᱨ ᱵᱤᱱᱫᱟᱠ ᱜᱮᱭᱟ᱾ ᱮᱱᱛᱮ ᱯᱨᱚᱵᱷᱩ ᱡᱤᱥᱩ ᱯᱟᱸᱡᱟ ᱛᱮ ᱱᱚᱣᱟ ᱧᱩᱛᱩᱢ ᱫᱚᱠᱚ ᱦᱟᱹᱨ ᱠᱟᱣᱱᱟ, ᱢᱟᱱᱮ ᱠᱷᱨᱤᱥᱴᱤᱭᱟᱱ᱾ ᱵᱤᱫᱷᱩᱣᱟᱹ ᱞᱮᱠᱟ ᱜᱮᱢ ᱠᱟᱛᱷᱟᱭᱟ᱾ ᱛᱚ ᱢᱟᱥᱴᱟᱨ, ᱟᱢᱟᱜ ᱢᱮᱱ ᱨᱮᱫᱚ ᱟᱞᱮ ᱚᱠᱚᱭ ᱠᱚ ᱡᱤᱥᱩ ᱢᱟᱹᱥᱤ ᱞᱮ ᱯᱟᱸᱡᱟᱣ ᱠᱟᱫᱮ, ᱟᱞᱮ ᱫᱚ ᱟᱢᱟᱜ ᱢᱮᱱ ᱨᱮᱫᱚ ᱵᱤᱫᱷᱩᱣᱟᱹ ᱞᱮᱠᱟ ᱜᱮᱞᱮ ᱨᱚᱲ ᱮᱫᱟ, ᱥᱮ ᱵᱟᱝ? ᱱᱚᱣᱟ ᱠᱟᱛᱷᱟ ᱜᱮ ᱟᱢᱟᱜ ᱢᱮᱱ ᱨᱮᱭᱟᱜ ᱢᱟᱱᱮ ᱫᱚ᱾ ᱚᱠᱚᱭ ᱠᱚ ᱟᱞᱮ ᱡᱤᱥᱩ ᱢᱟᱹᱥᱤ ᱞᱮ ᱟᱸᱜᱚᱪ ᱠᱟᱫᱮ, ᱩᱱᱤ ᱞᱮ ᱥᱟᱨᱦᱟᱣ ᱫᱮᱭᱟ, ᱩᱱᱤ ᱪᱮᱫ ᱠᱟᱜ ᱞᱮ ᱞᱮᱠᱟ ᱞᱮ ᱨᱚᱲ ᱮᱫᱟᱞᱮ, ᱟᱨ ᱱᱚᱣᱟ ᱠᱚ ᱠᱟᱛᱷᱟ ᱡᱚᱛᱚ ᱫᱚ ᱟᱨ ᱢᱮᱫ ᱛᱮᱦᱚᱸ ᱵᱤᱫᱷᱩᱣᱟᱹ ᱞᱮᱠᱟ ᱜᱮᱢ ᱧᱮᱞ ᱮᱫᱟ᱾ ᱢᱟᱥᱴᱟᱨ, ᱟᱢᱤᱧ ᱞᱟᱹᱭ ᱟᱢᱟ ᱱᱤᱛᱚᱜ ᱡᱮ ᱵᱤᱫᱷᱩᱣᱟᱹ ᱫᱚ ᱚᱠᱚᱭ ᱠᱚ ᱢᱮᱛᱟᱣ ᱠᱚᱣᱟ᱾ ᱟᱫᱚ ᱚᱱᱟ ᱫᱚ ᱮᱠᱮᱱ ᱢᱚᱪᱟ ᱛᱮᱫᱚ ᱵᱟᱝ, ᱵᱟᱭᱵᱮᱞ ᱠᱷᱚᱡ ᱤᱧ ᱩᱫᱩᱜ ᱟᱢᱟ ᱟᱨ ᱚᱱᱟ ᱨᱮᱭᱟᱜ ᱥᱟᱹᱵᱩᱛ ᱦᱚᱸᱧ ᱮᱢᱟᱢᱟ᱾ ᱟᱫᱚ ᱢᱚᱡᱽ ᱛᱮ ᱧᱮᱞ ᱢᱮ ᱟᱨ ᱟᱸᱡᱚᱢ ᱢᱮ, ᱛᱚᱵᱮ ᱟᱹᱱᱤᱡ ᱜᱮᱢ ᱵᱩᱡᱷᱟᱹᱣᱟ᱾ ᱵᱷᱟᱹᱜᱤ ᱥᱚᱢᱵᱟᱫ ᱡᱚᱦᱚᱱᱮ ᱚᱞ ᱟᱠᱟᱫ, ᱚᱱᱟ ᱨᱮᱭᱟᱜ 1 ᱦᱟᱹᱴᱤᱧ 12 ᱠᱟᱹᱞᱤ ᱨᱮ᱾ ᱢᱮᱱᱠᱷᱟᱱ ᱩᱱᱤ ᱠᱚ ᱟᱛᱟᱝ ᱠᱮᱫᱮ ᱦᱚᱲ ᱠᱚ, ᱚᱠᱚᱭ ᱫᱚ ᱩᱱᱤᱭᱟᱜ ᱧᱩᱛᱩᱢ ᱨᱮᱠᱚ ᱯᱟᱹᱛᱭᱟᱹᱣ ᱠᱟᱱ, ᱩᱱᱤ ᱫᱚ ᱩᱱᱠᱩ ᱥᱟᱱᱟᱢ ᱠᱚ ᱤᱥᱥᱚᱨ ᱨᱮᱱ ᱦᱚᱯᱚᱱ ᱦᱩᱭᱩᱜ ᱨᱮᱭᱟᱜ ᱟᱹᱭᱫᱟᱹᱨᱤᱭᱮ ᱮᱢᱟᱫ ᱠᱚᱣᱟ᱾ ᱛᱚ ᱢᱟᱥᱴᱟᱨ, ᱱᱚᱰᱮᱢ ᱟᱸᱡᱚᱢ ᱠᱮᱫᱟ ᱟᱨᱮᱢ ᱧᱮᱞ ᱠᱮᱫᱟ ᱡᱮ ᱱᱚᱰᱮ ᱚᱠᱚᱭ ᱠᱚ ᱦᱚᱲ ᱡᱤᱥᱩ ᱢᱟᱹᱥᱤ ᱠᱚ ᱟᱛᱟᱝ ᱠᱟᱫᱮᱭᱟ ᱟᱨ ᱩᱱᱠᱩ ᱫᱚ ᱤᱥᱥᱚᱨ ᱨᱮᱱ ᱦᱚᱯᱚᱱ ᱦᱩᱭᱩᱜ ᱞᱟᱹᱜᱤᱫ ᱥᱮ ᱦᱩᱭᱩᱜ ᱨᱮᱭᱟᱜ ᱮᱠᱛᱤᱭᱟᱹᱨ ᱠᱚ ᱧᱟᱢ ᱟᱠᱟᱫᱟ᱾ ᱟᱨ ᱦᱚᱯᱚᱱ ᱦᱩᱭᱩᱜ ᱨᱮᱭᱟᱜ ᱢᱟᱱᱮ ᱫᱚ ᱱᱚᱣᱟ ᱠᱟᱱ ᱜᱮᱭᱟ ᱡᱮ ᱤᱥᱥᱚᱨ ᱚᱠᱟ ᱞᱮᱠᱟᱭ ᱢᱮᱱᱟ, ᱚᱠᱟ ᱞᱮᱠᱟᱭ ᱦᱩᱠᱩᱢᱟ, ᱚᱠᱟ ᱞᱮᱠᱟᱭ ᱟᱹᱪᱩᱣᱟ, ᱴᱷᱤᱠ ᱩᱱᱤᱭᱟᱜ ᱠᱟᱛᱷᱟ ᱞᱮᱠᱟ ᱥᱮᱱᱚᱜ᱾ ᱟᱨ ᱱᱚᱣᱟ ᱛᱮᱜᱮ ᱩᱱᱠᱩ ᱦᱚᱲ ᱫᱚᱠᱚ ᱧᱩᱢᱩᱜ ᱠᱟᱱᱟ ᱤᱥᱥᱚᱨ ᱨᱮᱱ ᱦᱚᱯᱚᱱ᱾ ᱟᱨ ᱱᱚᱣᱟ ᱮᱠᱛᱤᱭᱟᱹᱨ ᱨᱮᱫᱚ ᱟᱞᱮ ᱤᱥᱥᱚᱨᱮ ᱮᱢ ᱠᱟᱜ ᱞᱮᱭᱟ, ᱚᱱᱟᱛᱮ ᱱᱤᱛᱚᱜ ᱟᱞᱮ ᱫᱚ ᱤᱥᱥᱚᱨ ᱨᱮᱱ ᱜᱤᱫᱽᱨᱟᱹ ᱞᱮ ᱧᱩᱢᱩᱜ ᱠᱟᱱᱟ᱾ ᱟᱫᱚ ᱢᱟᱥᱴᱟᱨ, ᱱᱤᱛᱚᱜ ᱟᱢᱤᱧ ᱩᱫᱩᱜ ᱟᱢᱟ ᱡᱮ ᱵᱤᱫᱷᱩᱣᱟᱹ ᱫᱚ ᱚᱠᱚᱭ ᱠᱚ ᱢᱮᱛᱟᱣ ᱠᱚᱣᱟ ᱟᱨ ᱵᱤᱫᱷᱩᱣᱟᱹ ᱦᱚᱯᱚᱱ ᱠᱚᱫᱚ ᱚᱠᱚᱭ ᱠᱚᱠᱚ ᱞᱮᱠᱷᱟᱜ ᱠᱟᱱᱟ᱾ ᱤᱵᱨᱤ ᱠᱚ ᱞᱟᱹᱜᱤᱫ ᱪᱤᱴᱷᱤ 12 ᱦᱟᱹᱴᱤᱧ, ᱚᱱᱟ ᱨᱮᱭᱟᱜ 8 ᱠᱟᱹᱞᱤ ᱨᱮ, ᱡᱩᱫᱤ ᱟᱯᱮ ᱫᱚ ᱥᱟᱱᱟᱢ ᱮᱴᱟᱜ ᱦᱚᱯᱚᱱ ᱠᱚ ᱞᱮᱠᱟ ᱵᱟᱯᱮ ᱰᱟᱱᱴᱟᱣ ᱚᱪᱚᱜ ᱠᱷᱟᱱ, ᱮᱸᱰᱮᱠᱷᱟᱱ ᱱᱤᱡ ᱦᱚᱯᱚᱱ ᱫᱚᱯᱮ ᱵᱟᱝ ᱠᱟᱱᱟ, ᱢᱮᱱᱠᱷᱟᱱ ᱯᱮ ᱵᱤᱫᱷᱩᱣᱟᱹ ᱦᱚᱯᱚᱱ ᱠᱟᱱᱟ᱾ ᱛᱚ ᱢᱟᱥᱴᱟᱨ, ᱱᱚᱰᱮ ᱟᱢ ᱥᱟᱯᱷᱟ ᱟᱨ ᱯᱩᱥᱴᱟᱹᱣ ᱛᱮᱢ ᱧᱮᱞ ᱠᱮᱫᱟ ᱟᱨᱮᱢ ᱟᱸᱡᱚᱢ ᱠᱮᱫᱟ ᱡᱮ ᱚᱠᱚᱭ ᱠᱚ ᱵᱤᱫᱷᱩᱣᱟᱹ ᱦᱚᱯᱚᱱ ᱠᱚ ᱧᱩᱢᱩᱜ ᱠᱟᱱᱟ᱾ ᱡᱤᱥᱩ ᱢᱟᱹᱥᱤ ᱚᱠᱚᱭ ᱠᱚ ᱟᱸᱜᱚᱪ ᱟᱛᱟᱝ ᱠᱟᱫᱮ, ᱩᱱᱠᱩ ᱢᱟ ᱦᱚᱯᱚᱱ ᱢᱮᱱᱛᱮ ᱠᱚ ᱵᱤᱠᱟᱹᱜ ᱠᱟᱱ ᱟᱨ ᱩᱱᱠᱩ ᱛᱟᱞᱟᱨᱮ ᱰᱟᱱᱴᱟᱣ ᱢᱮᱱᱟᱜᱼᱟ᱾ ᱢᱟᱹᱥᱤ ᱡᱤᱭᱚᱱᱮᱢ ᱧᱮᱞ ᱞᱮᱠᱷᱟᱱ ᱯᱩᱨᱟᱹᱯᱩᱨᱤ ᱛᱮ ᱰᱟᱱᱴᱟᱣ ᱢᱮᱱᱟᱜᱼᱟ, ᱢᱟᱱᱟ ᱵᱟᱨᱚᱱ ᱢᱮᱱᱟᱜᱼᱟ᱾ ᱢᱮᱱᱠᱷᱟᱱ ᱮᱴᱟᱜ ᱡᱤᱭᱚᱱᱮᱢ ᱧᱮᱞ ᱞᱮᱠᱷᱟᱱ ᱟᱠᱚ ᱠᱚᱣᱟᱜ ᱢᱚᱱ ᱢᱟᱹᱨᱡᱤ ᱞᱮᱠᱟ ᱠᱚ ᱪᱟᱞᱟᱜᱼᱟ, ᱟᱨ ᱚᱠᱟᱴᱟᱜ ᱡᱤᱭᱚᱱ ᱨᱮᱫᱚ ᱰᱟᱱᱴᱟᱣ ᱵᱟᱹᱱᱩᱜᱼᱟ᱾ ᱛᱚ ᱚᱱᱟᱜᱮ ᱱᱚᱰᱮᱢ ᱧᱮᱞ ᱠᱮᱫᱟ ᱡᱮ ᱚᱠᱚᱭ ᱠᱚᱨᱮ ᱰᱟᱱᱴᱟᱣ ᱵᱟᱹᱱᱩᱜᱼᱟ ᱟᱨ ᱩᱱᱠᱩ ᱫᱚ ᱵᱤᱫᱷᱩᱣᱟᱹ ᱦᱚᱯᱚᱱ ᱠᱚ ᱧᱩᱢᱩᱜ ᱠᱟᱱᱟ᱾ ᱛᱚ ᱢᱟᱥᱴᱟᱨ, ᱱᱤᱛᱚᱜ ᱟᱢ ᱢᱟ ᱤᱥᱥᱚᱨ ᱵᱟᱢ ᱟᱸᱜᱚᱪ ᱠᱟᱫᱮ, ᱵᱟᱢ ᱟᱛᱟᱝ ᱠᱟᱫᱮ, ᱛᱚ ᱟᱢ ᱫᱚ ᱰᱟᱱᱴᱟᱣ ᱢᱮᱱᱟᱜ ᱛᱟᱢᱟ ᱥᱮ ᱵᱟᱹᱱᱩᱜ ᱛᱟᱢᱟ? ᱰᱟᱱᱴᱟᱣ ᱢᱮᱱᱟᱜ ᱛᱟᱢ ᱠᱷᱟᱱ ᱤᱥᱥᱚᱨ ᱨᱮᱱ ᱦᱚᱯᱚᱱᱮᱢ ᱧᱩᱢᱩᱜ ᱠᱟᱱᱟ, ᱟᱨ ᱡᱩᱫᱤ ᱵᱟᱹᱱᱩᱜ ᱛᱟᱢ ᱠᱷᱟᱱ ᱛᱚ ᱵᱟᱭᱵᱮᱞ ᱨᱮᱭᱟᱜ ᱠᱟᱛᱷᱟ ᱦᱤᱥᱟᱹᱵ ᱛᱮ ᱟᱢ ᱫᱚ ᱪᱤᱞᱤᱢ ᱧᱩᱢᱩᱜ ᱠᱟᱱᱟ? ᱢᱟᱥᱴᱟᱨ, ᱱᱚᱣᱟ ᱨᱮᱭᱟᱜ ᱛᱮᱞᱟ ᱟᱢ ᱡᱟᱹᱨᱩᱲ ᱠᱟᱛᱮ ᱮᱢᱚᱜ ᱢᱮ᱾ ᱡᱤᱥᱩ ᱢᱟᱹᱥᱤ ᱫᱚ ᱵᱟᱭ ᱵᱤᱫᱷᱩᱣᱟᱹᱣᱟ, ᱩᱱᱤ ᱨᱮᱱ ᱟᱡ ᱜᱚᱜᱚ ᱟᱡ ᱵᱟᱵᱟ ᱦᱚᱸ ᱢᱮᱱᱟᱜ ᱠᱤᱱ ᱜᱮᱭᱟ᱾ ᱟᱨᱮᱢ ᱢᱮᱱ ᱠᱟᱫᱟ ᱡᱤᱥᱩ ᱢᱟᱹᱥᱤᱭᱟᱜ ᱡᱟᱹᱛ ᱦᱚᱸ ᱵᱟᱹᱱᱩᱜ ᱛᱟᱭᱟ, ᱟᱨᱦᱚᱸᱢ ᱢᱮᱱ ᱠᱟᱫᱟ ᱡᱤᱥᱩ ᱢᱟᱹᱥᱤᱭᱟᱜ ᱡᱟᱱᱟᱢ ᱦᱚᱸ ᱵᱟᱹᱱᱩᱜ ᱛᱟᱭᱟ, ᱟᱨᱦᱚᱸᱢ ᱢᱮᱱ ᱠᱟᱜᱼᱟ ᱤᱥᱟᱹᱭ ᱫᱷᱚᱨᱚᱢ ᱫᱚ ᱵᱤᱫᱷᱩᱣᱟᱹ ᱫᱷᱚᱨᱚᱢ ᱠᱟᱱᱟ᱾ ᱚᱱᱟ ᱥᱟᱶᱛᱮ ᱟᱨᱦᱚᱸᱢ ᱢᱮᱱ ᱠᱟᱫᱟ ᱡᱮ ᱚᱠᱚᱭ ᱠᱚ ᱡᱤᱥᱩ ᱢᱟᱹᱥᱤ ᱠᱚ ᱟᱸᱜᱚᱪ ᱠᱟᱫᱮ ᱩᱱᱠᱩ ᱫᱚ ᱵᱤᱫᱷᱩᱣᱟᱹ ᱞᱮᱠᱟ ᱠᱚ ᱠᱟᱛᱷᱟᱭᱟ᱾ ᱛᱚ ᱵᱟᱭᱵᱮᱞ ᱠᱷᱚᱱ ᱟᱢᱤᱧ ᱩᱫᱩᱜ ᱥᱚᱫᱚᱨᱟᱜ ᱢᱮᱭᱟ, ᱱᱚᱣᱟ ᱠᱚᱫᱚ ᱡᱚᱛᱚ ᱵᱮᱥ ᱜᱮᱭᱟ ᱟᱨ ᱡᱩᱛ ᱜᱮᱭᱟ, ᱢᱮᱱᱠᱷᱟᱱ ᱟᱢ ᱚᱠᱟ ᱠᱚᱢ ᱨᱚᱲ ᱠᱟᱫᱟ ᱚᱱᱟ ᱠᱚᱫᱚ ᱵᱟᱹᱲᱤᱡ ᱜᱮᱭᱟ ᱟᱨ ᱮᱲᱮ ᱜᱮᱭᱟ᱾ ᱟᱫᱚ ᱫᱩᱞᱟᱹᱲᱤᱭᱟᱹ ᱟᱨ ᱵᱚᱭᱦᱟ ᱢᱤᱥᱨᱟ ᱠᱚ, ᱛᱮᱦᱮᱧᱟᱜ ᱚᱠᱟ ᱵᱷᱤᱰᱤᱭᱳ ᱯᱮ ᱧᱮᱞ ᱠᱮᱫ, ᱟᱸᱡᱚᱢ ᱠᱮᱫ ᱯᱮ, ᱢᱚᱱ ᱨᱮ ᱪᱮᱫ ᱞᱮᱠᱟ ᱯᱮ ᱵᱩᱡᱷᱟᱹᱣ ᱠᱮᱫᱟ? ᱠᱩᱥᱤᱭᱟᱜ ᱠᱷᱟᱱ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱟᱨ ᱪᱮᱫ ᱞᱮᱠᱟ ᱯᱮ ᱵᱩᱡᱷᱟᱹᱣ ᱠᱮᱫᱟ ᱠᱚᱢᱮᱱᱴ ᱛᱟᱵᱚᱱ ᱯᱮ, ᱟᱨ ᱵᱟᱹᱲᱛᱤ ᱠᱟᱭᱛᱮ ᱜᱟᱛᱮ ᱠᱚᱴᱷᱮᱱ ᱥᱮᱭᱟᱨ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱛᱮᱦᱮᱧ ᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾